ᱟᱥᱟᱢ ᱯᱷᱳᱠᱟᱥ ᱧᱮᱞ ᱫᱚᱨᱥᱚᱠ ᱠᱚ ᱡᱚᱛᱚ ᱠᱚ ᱥᱟᱹᱜᱩᱱ ᱡᱚᱦᱟᱨ᱾ ᱜᱚᱥᱟᱭᱜᱟᱸᱣ ᱠᱷᱚᱱ ᱤᱧ ᱜᱮ ᱟᱱᱤᱨᱟᱡᱽ ᱦᱮᱢᱵᱨᱚᱢ᱾ ᱟᱥᱟᱢ ᱨᱮᱭᱟᱜ ᱵᱤᱴᱤᱟᱨ ᱠᱚᱠᱲᱟᱡᱷᱟᱨ ᱰᱤᱥᱴᱨᱤᱠᱴ ᱞᱟᱛᱟᱨ ᱨᱮᱭᱟᱜ ᱜᱚᱥᱟᱭᱜᱟᱸᱣ ᱥᱟᱵ ᱰᱤᱵᱷᱤᱡᱚᱱ ᱨᱮ ᱢᱮᱱᱟᱜ ᱠᱩᱪᱩᱜᱟᱸᱣ ᱡᱟᱦᱮᱨ ᱥᱟᱹᱜᱩᱱ ᱚᱲᱟᱜ ᱰᱤᱸᱰᱟᱹ ᱨᱮᱧ ᱦᱮᱡ ᱥᱮᱴᱮᱨ ᱠᱟᱹᱱᱟᱹᱧ᱾ ᱟᱥᱟᱢ ᱯᱷᱳᱠᱟᱥ ᱧᱮᱞ ᱫᱚᱨᱥᱚᱠ ᱠᱚᱧ ᱵᱟᱲᱟᱭ ᱦᱚᱪᱚᱭᱮᱫ ᱯᱮ ᱠᱟᱱᱟ, ᱱᱚᱰᱮ ᱫᱚ ᱢᱤᱫ ᱵᱤᱥᱮᱥᱱᱤᱭᱟᱹ ᱜᱟᱞᱢᱟᱨᱟᱣ ᱥᱮ ᱵᱤᱥᱮᱥᱱᱤᱭᱟᱹ ᱢᱤᱫᱴᱮᱱ ᱠᱚ ᱜᱟᱰᱚᱱ ᱪᱤᱱᱛᱟᱹ ᱪᱚᱨᱪᱟᱭᱮᱫ ᱠᱟᱱᱟ ᱠᱚ᱾ ᱟᱥᱟᱢ ᱯᱷᱳᱠᱟᱥ ᱧᱮᱞ ᱫᱚᱨᱥᱚᱠ ᱠᱚᱧ ᱵᱟᱲᱟᱭ ᱦᱚᱪᱚᱭᱮᱫ ᱯᱮ ᱠᱟᱱᱟ, ᱫᱚ ᱪᱮᱫ ᱨᱮᱭᱟᱜ ᱠᱚ ᱜᱟᱰᱚᱱ ᱪᱤᱱᱛᱟᱹ ᱪᱚᱨᱪᱟᱭᱮᱫ ᱠᱟᱱᱟ, ᱱᱚᱣᱟ ᱠᱚ ᱵᱤᱥᱚᱭ ᱱᱤᱭᱮ ᱵᱟᱵᱚᱫ ᱛᱮ ᱟᱥᱟᱢ ᱥᱟᱱᱛᱟᱞᱤ ᱥᱟᱦᱤᱛᱛᱚ ᱯᱚᱨᱤᱥᱚᱫᱽ ᱨᱮᱱ ᱢᱩᱞ ᱢᱟᱹᱡᱷᱤ ᱫᱨᱚᱵᱚᱫᱷᱚᱨ ᱥᱚᱨᱮᱱ ᱱᱚᱣᱟ ᱠᱚ ᱵᱤᱥᱚᱭ ᱱᱤᱭᱮ ᱛᱮᱧ ᱠᱩᱞᱤᱫᱮ ᱠᱟᱹᱱᱟᱹᱧ, ᱥᱮ ᱪᱮᱫ ᱨᱮᱭᱟᱜ ᱱᱚᱣᱟ ᱠᱚ ᱴᱷᱟᱹᱣᱠᱟᱹᱭᱮᱱ ᱥᱮ ᱪᱮᱫ ᱨᱮᱭᱟᱜ ᱠᱚ ᱨᱤᱠᱟᱹᱭᱮᱫ ᱠᱟᱱ, ᱪᱮᱫ ᱨᱮᱭᱟᱜ ᱠᱚ ᱱᱚᱣᱟ ᱠᱚ ᱜᱟᱱᱰᱚᱱᱮᱫ ᱠᱟᱱ, ᱱᱚᱣᱟ ᱠᱚ ᱵᱤᱥᱚᱭ ᱱᱤᱭᱮ ᱛᱮᱧ ᱠᱩᱞᱤᱫᱮ ᱠᱟᱱᱟ᱾ ᱟᱪᱪᱷᱟ ᱜᱚᱢᱠᱮ, ᱛᱮᱦᱮᱧ ᱱᱚᱣᱟ ᱪᱮᱫ ᱨᱮᱭᱟᱜ ᱯᱮ ᱢᱤᱴᱤᱝ ᱠᱮᱜᱼᱟ? ᱛᱮᱦᱮᱧ ᱱᱚᱣᱟ ᱥᱟᱱᱟᱢ ᱠᱷᱚᱱ ᱨᱚᱲ ᱥᱩᱢᱩᱝ ᱞᱟᱦᱟᱨᱮ ᱟᱥᱟᱢ ᱯᱷᱳᱠᱟᱥ ᱱᱤᱭᱩᱡᱽ ᱪᱮᱱᱮᱞ ᱥᱟᱱᱛᱟᱞᱤ ᱟᱨᱴᱤᱟᱭ ᱡᱚᱦᱟᱨᱤᱧ ᱪᱟᱞᱟᱭ ᱠᱟᱱᱟ᱾ ᱛᱮᱦᱮᱧ ᱱᱚᱣᱟ ᱵᱳᱭᱴᱷᱚᱠ ᱫᱚ ᱦᱩᱭᱱᱟ ᱟᱥᱟᱢ ᱥᱟᱱᱛᱟᱞᱤ ᱥᱟᱦᱤᱛᱛᱚ ᱯᱚᱨᱤᱥᱚᱫᱽ ᱨᱮᱭᱟᱜ ᱫᱩᱯᱲᱩᱵ, ᱟᱨ ᱱᱚᱣᱟ ᱫᱚ ᱰᱨᱟᱯᱷᱴᱤᱝ ᱠᱚᱢᱤᱴᱤ ᱵᱮᱱᱟᱣ ᱵᱟᱠᱷᱨᱟ ᱛᱮᱜᱮ ᱫᱩᱯᱲᱩᱵ ᱫᱚ ᱦᱩᱭ ᱟᱠᱟᱱᱟ᱾ ᱟᱨ ᱱᱚᱣᱟ ᱛᱮᱦᱮᱧ ᱟᱯᱮ ᱯᱮ ᱧᱮᱞᱮᱫ ᱠᱟᱱ ᱜᱮᱭᱟ, ᱱᱚᱣᱟ ᱜᱚᱥᱟᱭᱜᱟᱸᱣ ᱢᱚᱦᱠᱩᱢᱟᱨ ᱠᱚᱪᱩᱜᱟᱸᱣ ᱟᱹᱛᱩ ᱨᱮᱭᱟᱜ ᱡᱟᱦᱮᱨ ᱥᱟᱹᱜᱩᱱ ᱵᱟᱭᱥᱤ ᱰᱤᱸᱰᱟ ᱨᱮ ᱱᱚᱣᱟ ᱥᱚᱵᱷᱟ ᱫᱚ ᱱᱮᱰᱟᱣ ᱟᱠᱟᱱᱟ᱾ ᱟᱨ ᱱᱚᱣᱟ ᱞᱟᱹᱜᱤᱫ ᱜᱮ ᱡᱮ ᱟᱵᱚ ᱡᱮᱴᱟ ᱥᱟᱱᱛᱟᱞᱤ ᱥᱟᱦᱤᱛᱛᱚ ᱯᱚᱨᱤᱥᱚᱫᱽ ᱟᱥᱟᱢ ᱥᱚᱨᱠᱟᱨ ᱥᱟᱶᱛᱮ ᱱᱤᱭᱩ ᱮᱰᱩᱠᱮᱥᱚᱱ ᱯᱚᱞᱤᱥᱤ 2020 ᱨᱮᱭᱟᱜ ᱦᱩᱫᱤᱥ ᱛᱮ ᱟᱵᱚ ᱥᱟᱱᱛᱟᱞᱤ ᱵᱷᱟᱥᱟ ᱨᱚᱲ ᱥᱚᱫᱚᱨ ᱥᱮ ᱯᱟᱲᱦᱟᱣ ᱞᱟᱹᱜᱤᱫ ᱥᱤᱠᱷᱱᱟᱹᱛ ᱵᱮᱵᱚᱥᱛᱷᱟ ᱡᱮᱴᱟᱭ ᱦᱟᱛᱟᱣ ᱟᱠᱟᱫ ᱛᱟᱵᱚᱱᱟᱭ, ᱦᱟᱛᱟᱣ ᱨᱮ ᱠᱩᱨᱩᱢᱩᱴᱩᱭᱮᱫᱟᱭ, ᱚᱱᱟ ᱞᱟᱹᱜᱤᱫ ᱟᱵᱚ ᱮᱱᱛᱮ ᱟᱹᱰᱤᱜᱟᱱ ᱠᱚᱢᱤᱴᱤ ᱥᱟᱶᱛᱮ ᱟᱨᱦᱚᱸ ᱚᱞ ᱵᱤᱞ ᱠᱚ ᱡᱟᱹᱨᱩᱲᱚᱜ ᱠᱟᱱᱟ᱾ ᱟᱨ ᱚᱱᱟ ᱞᱟᱹᱜᱤᱫ ᱛᱮᱦᱮᱧ ᱵᱟᱭᱥᱤ ᱨᱮ ᱵᱮᱵᱚᱥᱛᱷᱟ ᱦᱟᱛᱟᱣ ᱦᱩᱭᱱᱟ, ᱡᱮᱢᱚᱱ ᱚᱱᱟ ᱢᱤᱫᱴᱮᱱ ᱰᱨᱟᱯᱷᱴᱤᱝ ᱠᱚᱢᱤᱴᱤ ᱵᱮᱱᱟᱣ ᱠᱟᱛᱮ ᱱᱚᱣᱟ ᱡᱮᱴᱟ ᱚᱞ ᱡᱟᱹᱨᱩᱲᱟ ᱥᱠᱩᱞ ᱯᱟᱴᱷᱭᱚ ᱯᱩᱛᱷᱤ ᱠᱚ ᱞᱟᱹᱜᱤᱫ, ᱟᱨ ᱚᱱᱟ ᱠᱚᱢᱤᱴᱤ ᱜᱮ ᱛᱮᱦᱮᱧ ᱱᱚᱣᱟ ᱜᱚᱴᱷᱚᱱ ᱨᱮᱭᱟᱜ ᱵᱮᱵᱚᱥᱛᱷᱟ ᱫᱚ ᱦᱟᱛᱟᱣ ᱠᱟᱛᱮ ᱛᱮᱦᱮᱧ ᱢᱤᱫᱴᱮᱱ ᱠᱚᱢᱤᱴᱤ ᱛᱚᱞ ᱵᱟᱸᱫᱷᱟᱣ ᱮᱱᱟ᱾ ᱟᱪᱪᱷᱟ ᱜᱚᱢᱠᱮ, ᱛᱮᱦᱮᱧ ᱧᱮᱞ ᱮᱱᱟ ᱡᱮ ᱚᱠᱟ ᱫᱚ ᱦᱟᱸᱜ ᱥᱚᱨᱠᱟᱨ 2022 ᱨᱮ ᱱᱤᱭᱩ ᱮᱡᱩᱠᱮᱥᱚᱱ ᱯᱚᱞᱤᱥᱤ ᱪᱟᱹᱞᱩᱭᱟ, ᱟᱯᱮ ᱟᱥᱟᱢ ᱥᱟᱱᱛᱟᱞᱤ ᱥᱟᱦᱤᱛᱛᱚ ᱯᱚᱨᱤᱥᱚᱫᱽ ᱠᱷᱚᱱ ᱱᱚᱣᱟ ᱵᱤᱥᱚᱭ ᱛᱮ ᱛᱤᱱᱟᱹᱜ ᱦᱟᱹᱵᱤᱡ ᱯᱮ ᱠᱟᱹᱢᱤ ᱦᱚᱨᱟ ᱟᱠᱟᱫᱼᱟ? ᱟᱞᱮ ᱵᱚᱨᱛᱚᱢᱟᱱ ᱦᱟᱹᱵᱤᱡ ᱟᱹᱰᱤ ᱟᱸᱴ ᱠᱟᱹᱢᱤ ᱞᱮ ᱪᱷᱩᱴᱟᱹᱣ ᱟᱠᱟᱱᱟ᱾ ᱟᱨᱚ ᱜᱚᱴᱮᱡ ᱚᱞ ᱟᱥᱟᱢ ᱨᱮ 33ᱴᱟ ᱰᱤᱥᱴᱨᱤᱠᱴ ᱵᱷᱤᱛᱨᱤ ᱨᱮ 20ᱴᱤ ᱰᱤᱥᱴᱨᱤᱠᱴ ᱨᱮ ᱱᱚᱣᱟ ᱠᱟᱹᱢᱤ ᱪᱟᱹᱞᱩ ᱟᱠᱟᱱᱟ᱾ ᱡᱮᱢᱚᱱ ᱥᱟᱱᱛᱟᱞᱤ ᱮᱨᱤᱭᱟ ᱨᱮ ᱡᱟ ᱠᱚ ᱥᱠᱩᱞ ᱢᱮᱱᱟᱜᱼᱟ ᱟᱨ ᱚᱱᱟ ᱨᱮ ᱡᱮ ᱠᱚ ᱯᱟᱹᱴᱷᱩᱣᱟᱹ ᱢᱮᱱᱟᱜ ᱠᱚᱣᱟ, ᱠᱚᱲᱟ ᱠᱩᱲᱤ, ᱩᱱᱠᱩ ᱜᱮ ᱥᱟᱱᱛᱟᱞᱤ ᱵᱷᱟᱥᱟ ᱛᱮᱜᱮ ᱥᱤᱠᱠᱷᱟ ᱨᱮᱭᱟᱜ ᱵᱮᱵᱚᱥᱛᱷᱟᱭ ᱞᱟᱹᱜᱤᱫ ᱚᱞ ᱪᱤᱠᱤ ᱦᱚᱨᱚᱯ ᱛᱮᱜᱮ ᱥᱤᱠᱠᱷᱟ ᱨᱮ ᱵᱮᱵᱚᱥᱛᱷᱟ ᱮᱢᱟ ᱠᱚ ᱦᱩᱭᱩᱜᱼᱟ᱾ ᱟᱨ ᱚᱱᱟ ᱞᱟᱹᱜᱤᱫ ᱟᱹᱰᱤᱜᱟᱱ ᱪᱷᱩᱴᱟᱹᱣ ᱨᱮ ᱢᱮᱱᱟᱜ ᱞᱮᱭᱟ᱾ ᱟᱨ ᱱᱚᱣᱟ ᱱᱤᱭᱩ ᱮᱰᱩᱠᱮᱥᱚᱱ ᱯᱚᱞᱤᱥᱤ 2020 ᱜᱚᱵᱷᱢᱮᱱᱴ ᱥᱟᱶᱛᱮ ᱱᱚᱣᱟ ᱰᱤᱥᱠᱟᱥ ᱨᱮ ᱢᱮᱱᱟᱜ ᱞᱮᱜᱮᱭᱟ᱾ ᱡᱮᱢᱚᱱ ᱟᱞᱮᱭᱟᱜ ᱥᱟᱱᱛᱟᱞᱤ ᱚᱫᱽᱫᱷᱩᱥᱤᱛᱚ ᱚᱧᱪᱚᱞ ᱨᱮ ᱡᱮᱢᱚᱱ ᱥᱟᱱᱛᱟᱞᱤ ᱥᱠᱩᱞ ᱥᱟᱶᱛᱮ ᱡᱮᱢᱚᱱ ᱯᱟᱹᱴᱷᱩᱣᱟᱹ ᱠᱚᱦᱚᱸ ᱠᱚ ᱯᱟᱲᱦᱟᱜ ᱨᱮ ᱢᱚᱦᱟᱥᱚᱭ ᱠᱚ ᱵᱟᱦᱟᱞ ᱠᱚᱢᱟᱭ ᱢᱮᱱᱛᱮ ᱥᱚᱨᱠᱟᱨ ᱴᱷᱮᱱ ᱱᱮᱦᱚᱨ ᱞᱮ ᱫᱚᱦᱚ ᱟᱠᱟᱫᱟ᱾ ᱟᱨ ᱱᱤᱛ ᱟᱵᱚᱨᱮᱱ CM ᱢᱟᱱᱚᱛᱟᱱ ᱦᱮᱢᱚᱱᱛᱚ ᱵᱤᱥᱥᱚ ᱥᱚᱨᱢᱟ ᱠᱮ ᱱᱚᱣᱟ ᱨᱮᱭᱟᱜ ᱫᱟᱹᱵᱤ ᱯᱚᱛᱨᱚ ᱥᱟᱢᱟᱝ ᱦᱩᱭ ᱟᱠᱟᱱᱟ ᱟᱨ ᱜᱟᱯᱟᱞᱢᱟᱨᱟᱣ ᱨᱮ ᱦᱚᱦᱚ ᱟᱠᱟᱫᱟᱭ᱾ ᱤᱱᱟᱹ ᱚᱠᱛᱮ ᱨᱮ ᱡᱩᱫᱤ ᱟᱞᱮ ᱫᱩᱲᱩᱵ ᱞᱮᱠᱷᱟᱡ ᱱᱚᱣᱟ ᱡᱚᱛᱚ ᱥᱩᱢᱩᱝ ᱞᱮ ᱜᱟᱞᱢᱟᱨᱟᱣ ᱜᱚᱴᱟᱭᱟ ᱢᱮᱱᱛᱮ ᱟᱸᱥ ᱫᱚᱦᱚ ᱟᱠᱟᱫᱟ᱾ ᱱᱚᱣᱟ ᱨᱮ ᱧᱮᱞ ᱮᱱᱟ ᱜᱚᱢᱠᱮ, BTC ᱨᱮᱱ ᱪᱤᱯ ᱥᱮ ᱟᱥᱟᱢ ᱨᱮᱱ ᱪᱤᱯ ᱛᱤᱱᱟᱹᱜ ᱫᱚᱢ ᱜᱟᱱ ᱧᱟᱯᱟᱢ ᱦᱩᱭᱱᱟ ᱟᱯᱮ ᱱᱚᱣᱟ ᱟᱥᱟᱢ ᱥᱟᱱᱛᱟᱞᱤ ᱥᱟᱦᱤᱛᱛᱚ ᱯᱚᱨᱤᱥᱚᱫᱽ ᱠᱷᱚᱱ? ᱯᱨᱮᱥᱤᱰᱮᱱᱴ ᱞᱮᱠᱟᱛᱮ ᱟᱞᱮ ᱢᱤᱫ ᱫᱚᱢ ᱜᱮ ᱧᱟᱯᱟᱢ ᱦᱩᱭ ᱠᱟᱱᱟ ᱫᱤᱥᱯᱩᱨ ᱨᱮ, ᱟᱨ ᱤᱱᱟᱹ ᱥᱚᱢᱚᱥᱴᱤ ᱞᱮᱠᱟᱛᱮ ᱱᱚᱰᱮ ᱠᱳᱠᱨᱟᱡᱷᱟᱨ ᱨᱮᱜᱮ ᱰᱤᱥᱴᱨᱤᱠᱴ ᱠᱚᱢᱤᱴᱤ, ᱟᱥᱟᱢ ᱥᱟᱱᱛᱟᱲ ᱥᱟᱦᱤᱛᱛᱚ ᱯᱚᱨᱤᱥᱚᱫᱽ ᱨᱮᱱ ᱰᱤᱥᱴᱨᱤᱠᱴ ᱠᱚᱢᱤᱴᱤ ᱥᱟᱶᱛᱮ ᱥᱮᱱᱴᱨᱟᱞ ᱠᱚᱢᱤᱴᱤ ᱨᱮᱱ ᱠᱟᱨᱡᱚᱠᱚᱨᱤ ᱥᱚᱵᱷᱟᱯᱚᱛᱤ ᱜᱟᱵᱨᱤᱭᱮᱞ ᱢᱩᱨᱢᱩ ᱥᱟᱶᱛᱮ ᱟᱵᱚᱨᱮᱱ ᱜᱟᱹᱠᱷᱩᱲᱤᱭᱟᱹ ᱚᱱᱚᱞᱤᱭᱟᱹ ᱠᱚ ᱥᱟᱶᱛᱮ ᱫᱟᱹᱵᱤ ᱯᱚᱛᱨᱚ ᱥᱟᱢᱟᱝ ᱠᱟᱣᱫᱮᱭᱟ ᱟᱨ ᱧᱟᱯᱟᱢ ᱠᱟᱛᱮ ᱱᱚᱣᱟ ᱠᱚ ᱠᱟᱛᱷᱟ ᱫᱚ ᱞᱟᱹᱭ ᱥᱚᱫᱚᱨ ᱠᱟᱣᱫᱮ ᱜᱮᱭᱟ᱾ Assam Focus.